ᱟᱨ ᱠᱟᱛᱷᱟ ᱨᱮᱢᱟ ᱠᱚ ᱢᱮᱱ ᱜᱮᱭᱟ, ᱪᱟᱸᱫᱚ ᱵᱚᱸᱜᱟ ᱢᱤᱫᱴᱟᱜ ᱛᱮ ᱯᱩᱨᱩᱱ ᱠᱟᱢ ᱠᱷᱟᱱ ᱟᱨ ᱢᱤᱫᱴᱟᱜ ᱛᱮᱫᱚ ᱪᱮᱫ ᱛᱮᱪᱚᱝ ᱚᱵᱷᱟᱵᱽ ᱧᱚᱜ ᱠᱟᱢ ᱜᱮᱭᱟ ᱛᱟᱵᱚᱱ᱾ ᱟᱨ ᱡᱚᱛᱚᱣᱟᱜ ᱛᱮᱜᱮ ᱯᱩᱨᱩᱱ ᱠᱟᱢ ᱠᱷᱟᱱ ᱢᱟ ᱪᱟᱸᱫᱚ ᱵᱚᱸᱜᱟ ᱦᱚᱸ ᱵᱟᱢ ᱩᱭᱦᱟᱹᱨᱮᱭᱟ᱾ ᱟᱫᱚ ᱚᱱᱮ ᱚᱱᱠᱟ ᱩᱛᱩᱧ ᱡᱩᱴᱤ ᱧᱚᱜ ᱟᱢᱟ᱾ ᱯᱩᱨᱟᱹᱢ ᱠᱷᱟᱹᱞᱤ ᱜᱚᱫ ᱟᱠᱟᱫ, ᱩᱛᱩ ᱜᱮ ᱡᱟᱹᱥᱛᱤᱢ ᱡᱚᱢᱮᱜᱼᱟ ᱯᱟᱞᱮ, ᱫᱟᱠᱟ ᱫᱚ ᱠᱚᱢᱮᱢ ᱡᱚᱢᱮᱜᱼᱟ, ᱵᱟᱪᱮ ᱵᱟ? ᱟᱨ ᱥᱟᱨ ᱪᱮᱫ ᱞᱮᱠᱟ? ᱜᱤᱫᱽᱨᱟᱹ ᱠᱚ ᱵᱮᱥᱮᱢ ᱯᱟᱲᱦᱟᱣᱮᱫ ᱠᱚᱣᱟ ᱛᱚ? ᱯᱟᱲᱦᱟᱣ ᱯᱩᱨᱟᱹ ᱵᱮᱥ᱾ ᱯᱩᱨᱟᱹ ᱤᱧᱡᱤᱱᱤᱭᱟᱨ ᱰᱚᱠᱴᱚᱨ ᱜᱮ ᱵᱮᱱᱟᱣ ᱠᱚᱣᱟ ᱛᱚ? ᱴᱨᱟᱭ ᱠᱟᱜ ᱟᱹᱧ᱾ ᱴᱨᱟᱭ ᱠᱟᱜ ᱟᱢ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱞᱮ ᱥᱮᱫ ᱫᱚ ᱦᱟᱯᱛᱟ ᱫᱤᱱ ᱠᱟᱱᱟ ᱛᱟᱵᱚᱱ, ᱢᱮᱱ ᱫᱚ ᱱᱟᱦᱟᱜ ᱵᱩᱫᱷᱵᱟᱨ ᱫᱤᱱ ᱯᱟᱲᱟᱜ ᱠᱟᱱᱟ᱾ ᱟᱨ ᱵᱩᱫᱷᱵᱟᱨ ᱫᱤᱱ ᱜᱮ ᱱᱟᱦᱟᱜ ᱟᱞᱮ ᱥᱮᱫ ᱫᱚ ᱱᱟᱦᱟᱜ ᱦᱟᱯᱛᱟ ᱢᱮᱱᱛᱮ ᱫᱚ ᱱᱟᱦᱟᱜ ᱞᱮ ᱢᱟᱱᱟᱣᱟ᱾ ᱟᱨ ᱚᱠᱟ ᱥᱮᱫ ᱠᱚᱪᱚ ᱱᱟᱦᱟᱜ ᱚᱠᱟ ᱚᱠᱟ ᱵᱟᱨ ᱠᱚ ᱦᱟᱯᱛᱟ ᱠᱚᱫᱚ ᱠᱚ ᱢᱟᱱᱟᱣᱟ, ᱟᱫᱚ ᱟᱞᱮ ᱥᱮᱫ ᱫᱚ ᱱᱟᱦᱟᱜ ᱵᱩᱫᱷᱵᱟᱨ ᱜᱮ ᱱᱟᱦᱟᱜ ᱵᱚᱫᱲᱟ ᱦᱟᱴ ᱦᱩᱭᱩᱜ ᱤᱫᱤ ᱛᱮ ᱱᱟᱦᱟᱜ ᱟᱞᱮ ᱟᱹᱛᱩ ᱠᱷᱚᱱᱟᱜ 1 ᱠᱤᱞᱳᱢᱤᱴᱟᱨ ᱯᱟᱠᱟ ᱯᱟᱠᱤ ᱥᱟᱺᱜᱤᱧ ᱦᱩᱭᱩᱜᱼᱟ ᱵᱚᱫᱲᱟ ᱦᱟᱴ᱾ ᱟᱫᱚ ᱚᱱᱟ ᱦᱤᱥᱟᱹᱵ ᱛᱮ ᱱᱟᱦᱟᱜ ᱟᱞᱮ ᱫᱷᱟᱨᱟ ᱯᱟᱥᱟ ᱫᱚ ᱱᱟᱦᱟᱜ ᱵᱩᱫᱷᱵᱟᱨ ᱜᱮ ᱱᱟᱦᱟᱜ ᱦᱟᱯᱛᱟ ᱢᱮᱱᱛᱮ ᱫᱚᱞᱮ ᱢᱟᱱᱟᱣᱟ ᱛᱟᱵᱚᱱ᱾ ᱟᱫᱚ ᱛᱮᱦᱮᱧ ᱢᱟ ᱱᱟᱦᱟᱜ ᱚᱱᱮ ᱚᱱᱠᱟ ᱵᱩᱫᱷᱵᱟᱨ ᱠᱟᱱᱟ, ᱦᱟᱯᱛᱟ ᱫᱤᱱ ᱠᱟᱱᱟ, ᱟᱨ ᱴᱟᱭᱤᱢ ᱫᱚ ᱱᱟᱦᱟᱜ ᱱᱤᱛᱚᱜ ᱫᱚ ᱥᱟᱰᱮᱭᱮᱱᱟ 10:40, ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱫᱚ ᱛᱮᱦᱮᱧᱟᱜ ᱢᱳᱥᱚᱢ ᱯᱟᱜᱚ ᱦᱚᱸ ᱠᱷᱟᱨᱟᱯ ᱜᱮᱭᱟ, ᱟᱫᱚ ᱛᱮᱦᱮᱧ ᱫᱚ ᱱᱟᱦᱟᱜ ᱚᱲᱟᱜ ᱠᱚᱨᱮ ᱜᱮ ᱛᱟᱦᱮᱸ ᱦᱩᱭᱩᱜᱼᱟ, ᱚᱲᱟᱜ ᱠᱚᱨᱮᱱᱟᱜ ᱠᱟᱹᱢᱤ ᱡᱟᱸᱜᱟ ᱪᱮᱫ ᱠᱚ ᱱᱟᱦᱟᱜ ᱢᱮᱱᱟᱜᱼᱟ ᱚᱱᱟ ᱠᱚᱜᱮ ᱠᱟᱹᱢᱤ ᱵᱟᱲᱟ ᱦᱩᱭᱩᱜᱼᱟ᱾ ᱟᱨ ᱚᱲᱟᱜ ᱨᱮᱱᱟᱜ ᱠᱟᱹᱢᱤ ᱡᱟᱸᱜᱟ ᱦᱚᱸ ᱚᱱᱠᱟ ᱯᱟᱲᱟᱜ ᱠᱟᱱ ᱤᱫᱤ ᱛᱮ ᱱᱟᱦᱟᱜ ᱤᱧ ᱛᱟᱵᱚᱱ ᱚᱱᱠᱟ ᱡᱟᱹᱥᱛᱤ ᱮᱴᱟᱜ ᱥᱮᱫ ᱠᱚᱦᱚᱸ ᱚᱱᱠᱟ ᱠᱷᱮᱲᱚ ᱠᱚᱦᱚᱸ ᱚᱱᱠᱟ ᱵᱟᱹᱧ ᱥᱮᱱ ᱜᱚᱫ ᱫᱟᱲᱮᱭᱟᱜ ᱠᱟᱱᱟ᱾ ᱟᱨ ᱤᱧ ᱵᱟᱵᱟ ᱦᱚᱸ ᱯᱩᱨᱟᱹ ᱛᱮᱦᱮᱧ ᱫᱚ ᱥᱟᱹᱨᱫᱤ ᱪᱷᱩᱴᱟᱹᱣ ᱠᱟᱱᱟ, ᱤᱧ ᱠᱷᱚᱱᱟᱜ ᱢᱟᱲᱟᱝ ᱨᱮ ᱯᱩᱨᱟᱹ ᱫᱟᱠᱟ ᱡᱚᱢ, ᱰᱚᱰᱮ ᱦᱚᱸ ᱵᱟᱭ ᱰᱚᱰᱮ ᱛᱟᱨᱟ ᱞᱤᱫᱤᱧᱟ᱾ ᱦᱮᱸ ᱵᱟ? ᱦᱮᱸ᱾ ᱛᱮᱦᱮᱧ ᱫᱚ ᱡᱟᱹᱥᱛᱤ ᱯᱟᱞᱮ ᱫᱟᱠᱟ ᱨᱮᱸᱜᱮᱡ ᱠᱮᱫ ᱢᱮᱭᱟ? ᱦᱳᱭ, ᱨᱮᱸᱜᱮᱡ ᱠᱤᱫᱤᱧᱟ᱾ ᱤᱧ ᱠᱷᱚᱱᱟᱜ ᱦᱚᱸ ᱢᱟᱲᱟᱝ ᱜᱚᱫ ᱮᱱᱟ ᱛᱮᱦᱮᱧ ᱫᱚ᱾ ᱦᱳᱭ᱾ ᱟᱨ ᱟᱭᱴᱮᱢ ᱪᱮᱫ ᱠᱚ ᱦᱩᱭ ᱟᱠᱟᱱᱟ ᱛᱮᱦᱮᱧ? ᱱᱚᱣᱟ ᱫᱟᱹᱞ ᱩᱛᱩ ᱠᱚ, ᱢᱩᱱᱜᱟᱹ ᱟᱲᱟᱜ ᱠᱚ, ᱠᱟᱨᱮᱞᱟ ᱠᱚ᱾ ᱵᱟᱵᱟ, ᱯᱩᱨᱟᱹᱢ ᱪᱟᱵᱟ ᱜᱚᱫ ᱟᱠᱟᱫ ᱭᱳ᱾ ᱦᱳᱭ᱾ ᱢᱟ ᱵᱟᱵᱟ, ᱪᱮᱫ ᱠᱚ ᱡᱩᱴᱤᱡ ᱮᱱᱛᱮᱱ? ᱯᱩᱨᱟᱹ ᱢᱟᱱᱮ ᱫᱟᱠᱟ ᱜᱮ ᱠᱚ ᱡᱚᱢᱟ᱾ ᱫᱟᱠᱟ ᱜᱮ? ᱦᱳᱭ, ᱡᱚᱢ ᱨᱮ ᱟᱞᱚᱢ ᱰᱷᱤᱞᱟᱹᱭᱟ, ᱡᱚᱢ ᱨᱮᱢ ᱰᱷᱤᱞᱟᱹᱭᱮᱫ ᱛᱮ ᱟᱢ ᱰᱮᱢᱮᱡᱽ ᱫᱷᱟᱨᱟᱧ ᱧᱮᱞᱮᱫ ᱢᱮᱭᱟ ᱠᱟᱹᱴᱤᱡ᱾ ᱦᱳᱭ, ᱡᱚᱢ ᱡᱩᱴᱤᱡ ᱡᱩᱴᱤᱡ᱾ ᱟᱨᱮ, ᱦᱳᱭ, ᱤᱭᱟᱹ ᱢᱟ, ᱪᱮᱫ ᱠᱚ ᱡᱩᱴᱤᱡ ᱧᱚᱜ ᱢᱮ ᱵᱟᱵᱟ᱾ ᱟᱨ ᱛᱟᱵᱚᱱ ᱱᱤᱛᱚᱜ ᱫᱚ ᱱᱟᱦᱟᱜ ᱤᱧ ᱫᱚ ᱵᱟᱹᱥᱭᱟᱹᱢ ᱫᱟᱠᱟ ᱫᱚ ᱱᱟᱦᱟᱜ ᱵᱟᱹᱧ ᱡᱚᱢᱟ, ᱤᱧ ᱫᱚ ᱰᱟᱭᱨᱮᱠᱴ ᱢᱟᱡᱟᱱ ᱫᱟᱠᱟ ᱛᱮᱦᱮᱧ ᱫᱚᱧ ᱡᱚᱢᱟ᱾ ᱮᱱᱟᱝ ᱱᱟᱥᱛᱟ ᱵᱟᱲᱟ ᱧᱚᱜ ᱠᱟᱱ ᱛᱤᱧ ᱨᱮᱸᱜᱮᱡ ᱵᱟᱭ ᱨᱮᱸᱜᱮᱡ ᱤᱧ ᱠᱟᱱᱟ ᱛᱟᱵᱚᱱ, ᱟᱫᱚ ᱱᱤᱛᱚᱜ ᱫᱚ ᱱᱟᱦᱟᱜ ᱟᱨᱚ ᱠᱟᱨᱜᱤᱞ ᱥᱚᱠᱚ ᱠᱟᱹᱴᱤᱡ ᱥᱮᱱ ᱧᱚᱜ ᱦᱩᱭᱩᱜᱼᱟ, ᱚᱸᱰᱮ ᱥᱟᱨᱚ ᱠᱟᱹᱴᱤᱡ ᱟᱹᱜᱩ ᱧᱚᱜ ᱦᱩᱭᱩᱜᱼᱟ᱾ ᱟᱨ ᱤᱧ ᱵᱟᱵᱟ ᱫᱚ ᱯᱩᱨᱟᱹᱯᱩᱨᱤ ᱡᱚᱢ ᱠᱟᱛᱮᱫ ᱟᱨᱟᱢ ᱟᱠᱟᱱᱟ, ᱤᱧ ᱵᱟᱵᱟ ᱵᱟᱹᱧ ᱦᱚᱞᱚ ᱦᱚᱪᱚ ᱧᱚᱜᱮᱭᱟ᱾ ᱟᱫᱚ ᱱᱤᱛᱚᱜ ᱠᱟᱹᱢᱤ ᱦᱚᱨᱟ ᱤᱧ ᱜᱮ ᱱᱟᱦᱟᱜ ᱢᱟᱲᱟᱝ ᱥᱮᱫ ᱤᱧ ᱮᱦᱚᱵ ᱩᱛᱟᱹᱨᱟ ᱛᱟᱵᱚᱱ᱾ ᱟᱫᱚ ᱥᱟᱨᱚ ᱱᱟᱦᱟᱜ ᱱᱤᱛᱚᱜ ᱫᱟᱜ ᱠᱚ ᱱᱚᱜᱼᱚ ᱱᱚᱝᱠᱟ ᱡᱟᱹᱯᱩᱫᱮᱜᱼᱟᱭ ᱪᱮ, ᱮᱱᱠᱷᱟᱱ ᱥᱟᱨᱚ ᱱᱟᱦᱟᱜ ᱵᱟᱹᱫᱽ ᱠᱚᱨᱮ ᱮᱨ ᱵᱟᱲᱟ ᱧᱚᱜ ᱦᱩᱭᱩᱜᱼᱟ᱾ ᱟᱫᱚ ᱥᱟᱨᱚ ᱠᱟᱹᱴᱤᱡ ᱵᱟᱝ ᱟᱹᱜᱩ ᱦᱩᱭ ᱟᱠᱟᱱᱟ ᱟᱨ ᱞᱮᱢᱯ ᱨᱮ ᱧᱟᱢᱚᱜ ᱠᱟᱱᱟ᱾ ᱟᱫᱚ ᱥᱮᱱ ᱦᱩᱭᱩᱜᱼᱟ ᱱᱟᱦᱟᱜ ᱱᱤᱛᱚᱜ ᱥᱟᱨᱚ ᱟᱹᱜᱩ ᱥᱟᱭᱠᱮᱞ ᱛᱮᱜᱮ ᱱᱟᱦᱟᱜ ᱛᱟᱵᱚᱱ᱾ ᱟᱨ ᱱᱤᱛᱚᱜ ᱫᱚ ᱱᱟᱦᱟᱜ ᱤᱧ ᱵᱟᱵᱟᱣᱟᱜ ᱥᱟᱭᱠᱮᱞ ᱛᱮᱜᱮ ᱱᱟᱦᱟᱜ ᱤᱧ ᱨᱮᱞᱟ ᱥᱮᱴᱮᱨᱚᱜᱼᱟ, ᱢᱮᱱᱫᱚ ᱱᱟᱦᱟᱜ ᱵᱚᱫᱽᱲᱟ ᱵᱟᱡᱟᱨ ᱠᱟᱨᱜᱤᱞ ᱪᱷᱚᱠ ᱛᱟᱵᱚᱱ᱾ ᱟᱨ ᱟᱹᱰᱤ ᱫᱤᱱ ᱯᱚᱨᱮ ᱱᱟᱦᱟᱜ ᱤᱧ ᱵᱟᱵᱟᱣᱟᱜ ᱦᱟᱲᱟᱢ ᱥᱟᱭᱠᱮᱞ ᱠᱟᱹᱴᱤᱡ ᱞᱟᱜᱟ ᱧᱚᱜ ᱦᱩᱭᱩᱜᱼᱟ᱾ ᱱᱚᱣᱟ ᱫᱚ ᱡᱟᱹᱨᱤ ᱴᱟᱺᱰᱤ ᱨᱤᱧ ᱧᱟᱢ ᱞᱟᱜᱼᱟ ᱛᱟᱵᱚᱱ, best player of the tournament 2018 ᱪᱮ 19, ᱵᱟᱹᱧ ᱩᱭᱦᱟᱹᱨ ᱴᱷᱤᱠᱮᱜᱼᱟ᱾ ᱟᱫᱚ ᱤᱧ ᱵᱟᱵᱟ ᱜᱮ ᱱᱚᱣᱟ ᱥᱟᱭᱠᱮᱞ ᱫᱚᱭ ᱞᱟᱜᱟᱭᱮᱜᱼᱟ᱾ ᱟᱨ ᱜᱟᱹᱰᱤ ᱛᱮᱢᱟ ᱛᱟᱵᱚᱱ ᱱᱟᱦᱟᱜ ᱥᱟᱨᱚ ᱟᱹᱜᱩ ᱢᱟ ᱵᱟᱭ ᱜᱟᱱᱚᱜ, ᱵᱟᱠᱷᱟᱱ ᱦᱩᱱᱟᱹᱝ ᱜᱟᱹᱰᱤ ᱛᱮᱜᱮᱧ ᱥᱮᱱ ᱠᱚᱜᱼᱟ᱾ ᱟᱫᱚ ᱱᱚᱜᱼᱚ ᱱᱚᱣᱟ ᱥᱟᱭᱠᱮᱞ ᱛᱮᱜᱮ ᱛᱮᱦᱮᱧ ᱫᱚ ᱠᱟᱹᱴᱤᱡ ᱞᱟᱜᱟ ᱧᱚᱜ, ᱯᱟᱹᱪᱷᱞᱟᱹ ᱨᱮ ᱵᱷᱟᱹᱨᱤ ᱠᱟᱛᱮ ᱤᱧ ᱟᱹᱜᱩᱭᱟ ᱛᱟᱵᱚᱱ᱾ ᱟᱨ ᱠᱟᱨᱜᱤᱞ ᱪᱷᱚᱠ ᱫᱚ ᱱᱟᱦᱟᱜ ᱟᱞᱮ ᱚᱲᱟᱜ ᱠᱷᱚᱱᱟᱜ 1 ᱠᱤᱞᱳᱢᱤᱴᱟᱨ ᱜᱟᱱ ᱯᱟᱠᱟ ᱯᱟᱠᱤ ᱥᱟᱺᱜᱤᱧ ᱦᱩᱭᱩᱜᱼᱟ᱾ ᱯᱩᱨᱟᱹᱯᱩᱨᱤ ᱥᱮᱴᱮᱨ ᱩᱛᱟᱹᱨ ᱦᱩᱭᱱᱟ, ᱢᱮᱱᱫᱚ ᱟᱞᱮ ᱠᱟᱨᱜᱤᱞ ᱪᱚᱠᱚ ᱞᱮᱢᱯ ᱱᱟᱦᱟᱜ ᱛᱟᱵᱚᱱ᱾ ᱟᱨ ᱱᱚᱰᱮ ᱯᱩᱨᱟᱹ ᱟᱫᱷᱟᱨ ᱠᱟᱨᱰ ᱠᱚ ᱫᱮᱠᱷᱟᱣ ᱠᱟᱛᱮ ᱱᱚᱜᱼᱚᱭ ᱱᱟᱦᱟᱜ ᱪᱤᱨᱠᱩᱴ ᱠᱚ ᱱᱟᱦᱟᱜ ᱠᱚ ᱮᱢᱟᱫᱤᱧᱟ᱾ ᱱᱚᱣᱟ ᱫᱚ ᱱᱟᱦᱟᱜ ᱥᱟᱨᱚ ᱤᱫᱤ ᱵᱟᱠᱷᱨᱟ ᱪᱤᱨᱠᱩᱴ ᱠᱟᱱᱟ ᱛᱟᱵᱚᱱ᱾ ᱟᱨ ᱥᱟᱨᱚ ᱤᱫᱤ ᱵᱟᱠᱷᱨᱟ ᱯᱩᱭᱥᱟᱹ ᱫᱚ ᱱᱟᱦᱟᱜ ᱠᱚ ᱤᱫᱤ ᱠᱮᱜᱼᱟ 270 ᱴᱟᱠᱟ᱾ ᱟᱨ ᱫᱚᱠᱟᱱ ᱠᱚᱨᱮ ᱦᱚᱸ ᱥᱟᱨᱚ ᱧᱟᱢᱚᱜ ᱠᱟᱱ ᱜᱮᱭᱟ, ᱤᱭᱩᱨᱤᱭᱟ ᱥᱟᱨᱚ᱾ ᱟᱫᱚ ᱚᱱᱟ ᱠᱚᱨᱮ ᱫᱚ ᱛᱟᱵᱚᱱ 400 ᱪᱮ 500 ᱴᱟᱠᱟ᱾ ᱟᱫᱚ ᱱᱚᱰᱮ ᱫᱚ ᱱᱟᱦᱟᱜ 270 ᱛᱮ᱾ ᱟᱫᱚ ᱡᱟᱹᱥᱛᱤ ᱦᱚᱸ ᱵᱟᱭ ᱥᱟᱺᱜᱤᱧᱟ, ᱚᱱᱟ ᱦᱤᱥᱟᱹᱵ ᱛᱮ ᱱᱟᱦᱟᱜ ᱱᱚᱰᱮ ᱞᱮᱢᱯ ᱜᱮ ᱦᱮᱡ ᱦᱩᱭᱱᱟ ᱛᱟᱵᱚᱱ᱾ ᱟᱨ ᱥᱟᱨᱚ ᱠᱚ ᱱᱟᱦᱟᱜ ᱯᱩᱨᱟᱹ ᱮᱵᱷᱮᱞᱮᱵᱚᱞ ᱜᱮᱭᱟ, ᱤᱭᱩᱨᱤᱭᱟ ᱥᱟᱨᱚ ᱧᱟᱢᱚᱜ ᱠᱟᱱᱟ᱾ ᱟᱨ ᱯᱩᱨᱟᱹ ᱟᱹᱰᱤ ᱢᱟᱨᱟᱝ ᱢᱟᱨᱟᱝ ᱪᱟᱹᱥᱤ ᱠᱚᱠᱚ ᱦᱮᱡ ᱟᱠᱟᱱᱟ ᱱᱚᱰᱮ ᱱᱟᱦᱟᱜ᱾ ᱢᱟᱱᱮ ᱦᱟᱸᱰᱮ ᱱᱟᱦᱟᱜ ᱪᱤᱨᱠᱩᱴ ᱫᱚ ᱛᱟᱵᱚᱱ ᱧᱟᱢᱮᱱᱟ, ᱟᱨ ᱱᱚᱰᱮ ᱱᱟᱦᱟᱜ ᱥᱟᱨᱚ ᱫᱚ ᱧᱟᱢᱚᱜ ᱠᱟᱱᱟ ᱛᱟᱵᱚᱱ ᱱᱟᱦᱟᱜ᱾ ᱱᱚᱰᱮ ᱱᱚᱣᱟ ᱱᱟᱦᱟᱜ ᱫᱮᱠᱷᱟᱣ ᱦᱩᱭᱩᱜᱼᱟ, ᱱᱚᱣᱟ ᱪᱤᱨᱠᱩᱴ ᱫᱮᱠᱷᱟᱣ ᱦᱩᱭᱩᱜᱼᱟ, ᱟᱨ ᱱᱟᱦᱟᱜ ᱥᱟᱨᱚ ᱠᱚ ᱮᱢᱚᱜᱼᱟ ᱛᱟᱵᱚᱱ᱾ ᱮᱴᱟ ᱜᱩᱴᱟᱹ᱾ ᱟᱨ ᱥᱟᱨᱚ ᱫᱚ ᱛᱟᱵᱚᱱ ᱯᱩᱨᱟᱹ ᱮᱵᱷᱮᱞᱮᱵᱚᱞ ᱢᱮᱱᱟᱜᱼᱟ, ᱯᱩᱨᱟᱹ ᱯᱮᱨᱮᱡ ᱟᱠᱟᱱᱟ ᱥᱟᱨᱚ᱾ ᱟᱫᱚ ᱢᱤᱫᱴᱟᱝ ᱵᱚᱨᱟ ᱜᱮ ᱱᱟᱦᱟᱜ ᱤᱫᱤ ᱦᱩᱭᱩᱜ ᱠᱟᱱᱟ ᱛᱟᱵᱚᱱ, ᱱᱚᱜᱼᱚᱭ ᱱᱚᱝᱠᱟ ᱤᱭᱩᱨᱤᱭᱟ ᱥᱟᱨᱚ ᱫᱚ᱾ ᱟᱨ ᱪᱮᱫ ᱞᱮᱠᱟ, ᱫᱟᱲᱮᱭᱟᱜ ᱠᱟᱱ ᱜᱮᱭᱟᱢ ᱛᱚ? A few moments later. ᱥᱟᱨᱚ ᱠᱚᱫᱚ ᱱᱟᱦᱟᱜ ᱛᱟᱵᱚᱱ ᱯᱩᱨᱟᱹᱯᱩᱨᱤ ᱟᱹᱜᱩ ᱥᱮᱴᱮᱨ ᱩᱛᱟᱹᱨ ᱦᱩᱭᱱᱟ, ᱪᱟᱹᱲᱤᱨ ᱩᱛᱟᱹᱨᱤᱧ ᱫᱚᱦᱚ ᱩᱛᱟᱹᱨ ᱠᱟᱫᱟ᱾ ᱟᱨ ᱴᱮᱢᱯᱩ ᱵᱟᱞᱟ ᱱᱟᱦᱟᱜ ᱟᱹᱜᱩ ᱛᱟᱨᱟ ᱠᱮᱜᱼᱟ ᱛᱟᱵᱚᱱ, ᱟᱞᱮ ᱟᱹᱛᱩ ᱥᱩᱨ ᱥᱮᱫᱤᱡ ᱩᱯᱩᱨ ᱵᱮᱲᱟ ᱟᱹᱛᱩ ᱨᱤᱱᱤᱡ ᱠᱟᱱᱟᱭ ᱛᱟᱵᱚᱱ᱾ ᱟᱫᱚ ᱩᱱᱤ ᱦᱚᱸ ᱥᱟᱨᱚ ᱟᱹᱜᱩᱭ ᱥᱮᱱ ᱞᱮᱱᱟ, ᱴᱮᱢᱯᱩ ᱵᱟᱞᱟ ᱠᱟᱱᱟᱭ, ᱟᱫᱚ ᱪᱤᱱᱦᱟᱹᱯ ᱦᱚᱲ ᱜᱮ ᱱᱟᱦᱟᱜ᱾ ᱟᱫᱚ ᱢᱮᱛᱟᱭ ᱠᱟᱹᱱᱟᱹᱧ, "ᱛᱚᱵᱮ ᱟᱢᱟᱜ ᱴᱮᱢᱯᱩ ᱠᱷᱟᱹᱞᱤ ᱠᱷᱟᱹᱞᱤ ᱥᱮᱱᱚᱜ ᱠᱟᱱ ᱠᱷᱟᱱ ᱛᱚᱵᱮ ᱴᱮᱢᱯᱩ ᱨᱮ ᱵᱷᱟᱹᱨᱤ ᱦᱩᱭᱩᱜᱼᱟ, ᱛᱚᱵᱮ ᱥᱟᱨᱚ ᱟᱨ ᱟᱹᱜᱩ ᱛᱟᱨᱟ ᱠᱟᱜ ᱢᱮ", ᱢᱮᱛᱟᱭ ᱠᱟᱹᱱᱟᱹᱧ᱾ ᱟᱫᱚ ᱟᱹᱜᱩ ᱛᱟᱨᱟ ᱠᱟᱫᱟᱭ᱾ ᱟᱨ ᱵᱟᱠᱷᱟᱱ ᱫᱚ ᱦᱩᱱᱟᱹᱝ ᱥᱟᱭᱠᱮᱞ ᱛᱮᱜᱮ ᱟᱹᱜᱩ ᱦᱩᱭ ᱟᱹᱫᱤᱧᱟ, ᱱᱚᱣᱟ ᱤᱧ ᱵᱟᱵᱟᱣᱟᱜ ᱥᱟᱭᱠᱮᱞ ᱛᱮᱜᱮ ᱥᱮᱱ ᱞᱮᱱᱟᱹᱧ ᱛᱟᱦᱮᱸᱫ᱾ ᱟᱨ ᱤᱧ ᱵᱟᱵᱟ ᱦᱚᱸ ᱯᱩᱨᱟᱹᱯᱩᱨᱤ ᱟᱨᱟᱢ ᱟᱠᱟᱱᱟᱭ ᱛᱮᱦᱮᱧ ᱦᱟᱯᱛᱟ ᱞᱮᱠᱟᱱ ᱫᱤᱱ ᱨᱮ᱾ ᱩᱱᱤ ᱦᱚᱸ ᱠᱟᱹᱴᱤᱡ ᱦᱚᱲᱢᱚ ᱠᱚ ᱵᱮᱥ ᱵᱟᱭ ᱵᱩᱡᱷᱟᱹᱣ ᱫᱷᱟᱨᱟᱭᱮᱫ ᱤᱫᱤ ᱛᱮ ᱱᱟᱦᱟᱜ ᱟᱨᱟᱢ ᱵᱟᱲᱟ ᱧᱚᱜ ᱠᱟᱱᱟᱭ᱾ ᱟᱫᱚ ᱤᱧ ᱦᱚᱸ ᱠᱟᱹᱴᱤᱡ ᱱᱤᱛᱚᱜ ᱢᱟ ᱤᱧ ᱜᱮ ᱠᱟᱹᱢᱤ ᱯᱟᱲᱟᱣᱤᱧ ᱠᱟᱱᱟ, ᱡᱟᱦᱟᱸ ᱛᱤᱱᱟᱹᱜ ᱠᱟᱹᱢᱤ ᱠᱚ ᱦᱩᱭᱩᱜ ᱠᱟᱱᱟ, ᱮᱱᱠᱷᱟᱱ ᱚᱱᱟ ᱦᱤᱥᱟᱹᱵ ᱛᱮ ᱤᱧ ᱦᱚᱸ ᱠᱷᱮᱲᱚ ᱠᱚᱦᱚᱸ ᱚᱱᱠᱟ ᱵᱟᱹᱧ ᱥᱮᱱ ᱜᱚᱫ ᱫᱟᱲᱮᱭᱟᱜ ᱠᱟᱱᱟ ᱚᱠᱟ ᱛᱮᱦᱚᱸ ᱛᱟᱵᱚᱱ᱾ ᱟᱫᱚ ᱴᱟᱭᱤᱢ ᱫᱚ ᱱᱟᱦᱟᱜ ᱱᱤᱛᱚᱜ ᱫᱚ ᱥᱟᱰᱮᱭᱮᱱᱟ 12:46, ᱫᱟᱠᱟ ᱦᱚᱸ ᱵᱟᱹᱧ ᱡᱚᱢ ᱟᱠᱟᱫ, ᱢᱟᱡᱟᱱ ᱫᱟᱠᱟ ᱡᱚᱢ ᱧᱚᱜ ᱦᱩᱭᱩᱜ ᱟᱹᱰᱤ ᱥᱚᱠᱛᱚ ᱨᱮᱸᱜᱮᱡ ᱤᱧ ᱠᱟᱱᱟ᱾ ᱟᱨ ᱵᱟᱹᱭ ᱵᱟᱹᱭ ᱛᱮ ᱱᱟᱦᱟᱜ ᱯᱟᱜᱚ ᱱᱟᱦᱟᱜ ᱱᱤᱛᱚᱜ ᱫᱚ ᱯᱷᱟᱸᱠᱟ ᱤᱫᱤᱭᱮᱫᱼᱟ ᱛᱟᱵᱚᱱ᱾ ᱮᱱᱟᱝ ᱫᱚ ᱨᱤᱢᱤᱞ ᱞᱟᱜ ᱛᱟᱦᱮᱸᱫ, ᱫᱟᱜ ᱠᱚ ᱧᱩᱨ ᱵᱟᱲᱟᱭᱮᱫ, ᱱᱤᱛᱚᱜ ᱫᱟᱜ ᱵᱟᱭ ᱧᱩᱨᱮᱜᱼᱟ ᱱᱟᱦᱟᱜ᱾ ᱟᱫᱚ ᱛᱮᱦᱮᱧ ᱦᱟᱯᱛᱟ ᱞᱮᱠᱟᱱ ᱫᱤᱱ ᱨᱮ ᱠᱟᱹᱴᱤᱡ ᱛᱮᱦᱮᱧ ᱢᱟᱨᱠᱮᱴᱤᱝ ᱵᱟᱲᱟ ᱦᱚᱸ ᱱᱟᱦᱟᱜ ᱤᱧ ᱜᱮ ᱱᱟᱦᱟᱜ ᱥᱮᱱ ᱦᱩᱭᱟᱹᱧᱟ ᱯᱟᱞᱮᱫ ᱱᱟᱦᱟᱜ, ᱡᱟᱧ ᱵᱩᱡᱷᱟᱹᱣᱮᱫᱼᱟ᱾ ᱟᱨ ᱟᱭᱳ ᱫᱚ ᱵᱟᱹᱫᱽ ᱥᱮᱫ ᱮ ᱥᱮᱱ ᱟᱠᱟᱱᱟ, ᱩᱱᱤ ᱫᱚ ᱦᱤᱡᱩᱜᱼᱟᱭ 3, 4 ᱪᱮ 5 ᱵᱟᱡᱮ ᱩᱛᱟᱹᱨ ᱱᱟᱦᱟᱜ ᱮ ᱦᱤᱡᱩᱜᱼᱟ᱾ ᱮ ᱵᱟ, ᱟᱨ ᱫᱟᱠᱟ ᱛᱚᱵᱮ ᱫᱚ ᱟᱨ ᱫᱚᱦᱲᱟ ᱞᱟᱝ ᱡᱚᱢᱟ? ᱦᱚᱸ, ᱴᱷᱤᱠ᱾ ᱱᱤᱛᱚᱜ ᱫᱚ ᱥᱟᱶ ᱥᱟᱶ᱾ ᱦᱳᱭ᱾ ᱦᱮᱸ? ᱮᱱᱟᱝ ᱢᱟ ᱮᱠᱞᱟ ᱮᱠᱞᱟᱢ ᱡᱚᱢ ᱠᱮᱜᱼᱟ, ᱱᱤᱛᱚᱜ ᱫᱚ ᱤᱧ ᱯᱟᱹᱨᱤ ᱢᱤᱫ ᱫᱷᱟᱣ ᱛᱮᱞᱟᱝ ᱡᱚᱢᱟ ᱥᱟᱶ ᱥᱟᱶ᱾ ᱦᱳᱭ, ᱡᱚᱢ ᱦᱩᱭᱩᱜᱼᱟ, ᱟᱹᱞᱤᱧ ᱟᱨᱟᱢ ᱧᱚᱜ ᱜᱚᱫ ᱠᱟᱱᱟ ᱱᱤᱛᱚᱝ᱾ ᱦᱮᱸ? ᱱᱤᱛᱚᱜ ᱫᱚ ᱢᱟᱡᱟᱱ ᱫᱟᱠᱟ᱾ ᱦᱳᱭ᱾ ᱟᱢᱟᱜ ᱫᱚ ᱢᱟᱡᱟᱱ ᱫᱟᱠᱟ, ᱤᱧᱟᱹᱜ ᱦᱚᱸ ᱢᱟᱡᱟᱱ ᱫᱟᱠᱟ᱾ ᱟᱨ ᱵᱟᱹᱥᱭᱟᱹᱢ ᱫᱟᱠᱟ ᱦᱚᱸ ᱵᱟᱹᱧ ᱡᱚᱢ ᱞᱟᱜᱼᱟ᱾ ᱟᱨ ᱛᱟᱵᱚᱱ ᱢᱟᱡᱟᱱ ᱫᱟᱠᱟ ᱟᱭᱴᱮᱢ ᱱᱤᱡᱮ ᱛᱮᱜᱮ ᱞᱩ ᱦᱩᱭᱱᱟ᱾ ᱟᱭᱳ ᱛᱟᱠᱚ ᱡᱚᱛᱚ ᱵᱟᱹᱫᱽ ᱥᱮᱫ ᱠᱚ ᱥᱮᱱ ᱟᱠᱟᱱᱟ ᱟᱨ ᱵᱟᱹᱥᱭᱟᱹᱢ ᱫᱟᱠᱟ ᱵᱟᱹᱧ ᱡᱚᱢ ᱞᱟᱜᱼᱟ, ᱢᱟᱡᱟᱱ ᱫᱟᱠᱟ ᱩᱛᱟᱹᱨ ᱛᱮᱦᱮᱧ ᱫᱚ ᱱᱟᱦᱟᱜ ᱤᱧ ᱡᱚᱢᱮᱜᱼᱟ ᱛᱟᱵᱚᱱ᱾ ᱟᱫᱚ ᱱᱚᱣᱟ ᱦᱩᱭᱩᱜ ᱠᱟᱱᱟ ᱢᱟᱹᱰᱤ ᱫᱟᱠᱟ, ᱱᱚᱣᱟ ᱦᱩᱭᱩᱜ ᱠᱟᱱᱟ ᱢᱩᱱᱜᱟᱹ ᱟᱲᱟᱜ ᱩᱛᱩ, ᱟᱨ ᱱᱚᱣᱟ ᱫᱚ ᱱᱟᱦᱟᱜ ᱵᱚᱸᱜᱟ ᱢᱟᱞᱦᱟᱱ ᱠᱟᱹᱨᱤᱞᱟ ᱩᱛᱩ᱾ ᱟᱨ ᱛᱮᱦᱮᱧᱟᱜ ᱢᱟᱡᱟᱱ ᱫᱟᱠᱟ ᱟᱭᱴᱮᱢ ᱫᱚ ᱛᱟᱵᱚᱱ ᱱᱮᱜᱼᱮ ᱱᱤᱱᱟᱹᱜ ᱜᱮᱭᱟ᱾ ᱟᱨ ᱛᱮᱦᱮᱧᱟᱜ ᱢᱳᱥᱚᱢ ᱯᱟᱜᱚ ᱫᱚ ᱴᱟᱴᱠᱟ ᱜᱮ ᱪᱮᱧᱡᱽ ᱜᱚᱫ ᱠᱟᱫᱟ᱾ ᱮᱱᱟᱝ ᱯᱷᱟᱫᱟ ᱯᱷᱟᱫᱟ ᱫᱷᱟᱨᱟ ᱞᱮᱠᱟ ᱵᱩᱡᱷᱟᱹᱣ ᱞᱮᱱᱟ ᱛᱟᱦᱮᱸᱫ, ᱟᱫᱚ ᱴᱟᱴᱠᱟ ᱜᱮ ᱨᱤᱢᱤᱞ ᱠᱟᱛᱮᱫ ᱟᱨᱦᱚᱸ ᱫᱟᱜ ᱮ ᱧᱩᱨ ᱜᱚᱫ ᱠᱟᱫᱟ ᱛᱟᱵᱚᱱ, ᱡᱷᱤᱯᱤᱨ ᱡᱟᱹᱲᱤ᱾ ᱵᱷᱟᱜᱮᱧ ᱩᱢ ᱡᱤᱛᱟᱹᱣ ᱜᱚᱫ ᱮᱱᱟ, ᱵᱟᱠᱷᱟᱱ ᱛᱮᱦᱮᱧ ᱦᱟᱯᱛᱟ ᱞᱮᱠᱟᱱ ᱫᱤᱱ ᱦᱚᱸ ᱵᱟᱹᱧ ᱩᱢ ᱠᱚᱜᱼᱟ, ᱟᱹᱰᱤ ᱵᱟᱡᱮ ᱦᱩᱱᱟᱹᱝ᱾ ᱟᱨ ᱟᱞᱮᱭᱟᱜ ᱢᱟ ᱵᱩᱥᱩᱵ ᱚᱲᱟᱜ ᱛᱟᱵᱚᱱ ᱟᱨᱦᱚᱸ ᱡᱚᱨᱚ ᱤᱫᱤ ᱜᱚᱫ ᱮᱱᱟ᱾ ᱟᱨ ᱜᱟᱹᱰᱤ ᱢᱟ ᱨᱟᱪᱟ ᱨᱮᱜᱮ ᱤᱧ ᱢᱟᱧ ᱛᱤᱸᱜᱩ ᱠᱟᱜᱼᱟ ᱛᱟᱵᱚᱱ, ᱟᱫᱚ ᱩᱢᱩᱜ ᱤᱧ ᱥᱮᱱ ᱞᱮᱱᱟ ᱛᱟᱦᱮᱸᱫ, ᱟᱫᱚ ᱚᱲᱟᱜ ᱢᱟ ᱵᱟᱹᱧ ᱠᱷᱟᱹᱲ ᱠᱟᱜᱼᱟ᱾ ᱫᱟᱜ ᱮ ᱧᱩᱨ ᱩᱛᱟᱹᱨ ᱠᱮᱫ ᱠᱷᱟᱱ ᱟᱨᱦᱚᱸ ᱨᱟᱪᱟ ᱨᱮᱜᱮᱧ ᱛᱤᱸᱜᱩ ᱟᱠᱟᱫᱼᱟ ᱜᱟᱹᱰᱤ ᱫᱚ᱾ ᱟᱫᱚ ᱱᱚᱜᱼᱚᱭ ᱱᱚᱝᱠᱟ ᱫᱟᱜ ᱧᱩᱨ ᱠᱟᱛᱮᱫ ᱱᱚᱜᱼᱚᱭ ᱱᱚᱝᱠᱟ ᱨᱟᱪᱟ ᱠᱚᱢᱟ ᱞᱚᱥᱚᱫ ᱜᱚᱫᱚᱜ ᱜᱮᱭᱟ, ᱟᱞᱮᱭᱟᱜ ᱢᱟ ᱛᱟᱵᱚᱱ ᱦᱟᱥᱟ ᱚᱲᱟᱜ, ᱦᱟᱥᱟ ᱨᱟᱪᱟ᱾ ᱟᱨ ᱤᱧ ᱵᱟᱵᱟ ᱦᱚᱸ ᱱᱤᱛᱚᱜ ᱫᱚ ᱯᱩᱨᱟᱹᱯᱩᱨᱤ ᱢᱟᱡᱟᱱ ᱫᱟᱠᱟ ᱡᱚᱢ ᱩᱛᱟᱹᱨ ᱜᱚᱫᱮᱜᱼᱟ, ᱮᱱᱟᱝᱟᱜ ᱴᱷᱟᱹᱣᱠᱟᱹ ᱟᱠᱟᱱ ᱟᱡᱟᱜ ᱡᱟᱭᱜᱟ ᱨᱮᱜᱮ ᱵᱟᱪᱮ ᱵᱟ᱾ ᱦᱳᱭ᱾ ᱟᱨ ᱢᱟᱡᱟᱱ ᱫᱟᱠᱟ ᱡᱚᱢ ᱫᱚ ᱤᱧ ᱫᱚᱧ ᱢᱟᱲᱟᱝ ᱜᱚᱫ ᱮᱱᱟ, ᱟᱢ ᱫᱚᱢ ᱛᱟᱭᱱᱚᱢ ᱜᱚᱫ ᱮᱱᱟ, ᱮᱱᱟᱝ ᱵᱟᱢ ᱰᱚᱰᱮ ᱛᱟᱨᱟ ᱞᱤᱫᱤᱧ ᱫᱚ᱾ ᱟᱨ ᱪᱮᱫ ᱠᱚ ᱡᱩᱴᱤᱡ? ᱦᱚᱸ, ᱴᱷᱤᱠ ᱜᱮᱭᱟ, ᱴᱷᱤᱠ ᱜᱮᱭᱟ᱾ ᱟᱨ ᱟᱭᱳ ᱛᱤᱠᱤᱱ ᱢᱟ ᱱᱟᱦᱟᱜ ᱵᱟᱹᱫᱽ ᱥᱮᱫ ᱠᱷᱚᱱᱟᱜ ᱜᱮ ᱵᱟᱹᱠᱤᱱ ᱦᱮᱡ ᱟᱠᱟᱱᱟ, ᱱᱤᱡᱮ ᱛᱮᱜᱮ ᱞᱩ ᱦᱩᱭᱩᱜ ᱠᱟᱱᱟ᱾ ᱟᱫᱚ ᱞᱟᱹᱭ ᱜᱚᱫ ᱠᱟᱜ ᱢᱮ, ᱪᱮᱫ ᱠᱚ ᱡᱩᱴᱤᱡ ᱤᱧ ᱜᱤᱧ ᱡᱩᱴᱤᱡ ᱜᱚᱫ ᱟᱢᱟ᱾ ᱦᱚᱸ᱾ ᱦᱮᱸ? ᱩᱛᱩ ᱠᱚᱜᱮ᱾ ᱩᱛᱩᱧ ᱡᱩᱴᱤᱡ ᱧᱚᱜ ᱟᱢᱟ? ᱦᱚᱸ᱾ ᱯᱩᱨᱟᱹᱢ ᱠᱷᱟᱹᱞᱤ ᱜᱚᱫ ᱟᱠᱟᱫ, ᱩᱛᱩ ᱜᱮ ᱡᱟᱹᱥᱛᱤᱢ ᱡᱚᱢᱮᱜᱼᱟ ᱯᱟᱞᱮ, ᱫᱟᱠᱟ ᱫᱚ ᱠᱚᱢᱮᱢ ᱡᱚᱢᱮᱜᱼᱟ, ᱵᱟᱪᱮ ᱵᱟ? ᱦᱳᱭ᱾ ᱟᱹᱰᱤ ᱥᱤᱵᱤᱞ ᱩᱛᱩ ᱟᱠᱟᱫ ᱯᱟᱞᱮᱫ ᱟᱭᱳ᱾ ᱦᱚᱸ᱾ ᱟᱨ ᱛᱟᱵᱚᱱ ᱰᱟᱭᱨᱮᱠᱴ ᱜᱤᱱᱟᱹ ᱨᱮᱜᱮ ᱞᱩ ᱠᱟᱛᱮᱫ ᱤᱧ ᱥᱩᱨ ᱩᱛᱟᱹᱨᱟᱭᱟ ᱤᱧ ᱵᱟᱵᱟ ᱢᱩᱱᱜᱟᱹ ᱟᱲᱟᱜ᱾ ᱮ ᱵᱟ, ᱱᱤᱱᱟᱹᱜ ᱪᱮ ᱟᱨᱦᱚᱸ? ᱦᱚᱸ, ᱪᱚᱲᱟᱜ ᱤᱱᱟᱹᱜ ᱠᱷᱟᱱ ᱜᱮ᱾ ᱪᱚᱲᱟᱜᱼᱟ? ᱦᱚᱸ᱾ ᱟᱨ ᱫᱟᱹᱞ ᱩᱛᱩ ᱵᱟᱹᱧ ᱟᱹᱜᱩ ᱛᱚᱨᱟ ᱞᱟᱜᱼᱟ᱾ ᱦᱚᱸ, ᱤᱱᱟᱹᱜ ᱱᱤᱭᱟᱹ ᱠᱷᱟᱱ ᱜᱮ᱾ ᱱᱤᱭᱟᱹ ᱠᱷᱟᱱ ᱜᱮ ᱦᱩᱭᱩᱜᱼᱟ ᱛᱚ? ᱱᱤᱭᱟᱹ ᱠᱷᱟᱱ ᱜᱮ ᱦᱩᱭᱩᱜᱼᱟ᱾ ᱟᱪᱪᱷᱟ, ᱴᱷᱤᱠ ᱜᱮᱭᱟ᱾ ᱦᱳᱭ᱾ The next day, the next day. ᱟᱨ ᱛᱟᱵᱚᱱ ᱰᱟᱭᱨᱮᱠᱴ ᱵᱩᱫᱷᱵᱟᱨ ᱠᱷᱚᱱᱟᱜ ᱛᱮᱦᱮᱧ ᱥᱩᱠᱩᱞᱵᱟᱨ ᱩᱛᱟᱹᱨ ᱵᱷᱤᱰᱤᱭᱳᱧ ᱵᱮᱱᱟᱣᱮᱫᱼᱟ᱾ ᱢᱟᱱᱮ ᱚᱲᱟᱜ ᱠᱚᱨᱮᱱᱟᱜ ᱠᱟᱹᱢᱤ ᱡᱟᱸᱜᱟ ᱤᱫᱤ ᱛᱮ ᱛᱟᱵᱚᱱ ᱚᱱᱠᱟ ᱴᱟᱭᱤᱢ ᱜᱮ ᱵᱟᱭ ᱧᱟᱢᱚᱜ ᱠᱟᱱᱟ, ᱟᱹᱰᱤ ᱢᱩᱥᱠᱤᱞ ᱜᱮ᱾ ᱟᱨ ᱵᱟᱰᱟᱭ ᱢᱟ ᱱᱟᱦᱟᱜ ᱯᱮ ᱵᱟᱰᱟᱭ ᱜᱮᱭᱟ, ᱮᱠᱞᱟ ᱦᱚᱲ ᱠᱟᱹᱱᱟᱹᱧ ᱛᱟᱵᱚᱱ᱾ ᱟᱨ ᱠᱟᱛᱷᱟ ᱨᱮᱢᱟ ᱠᱚ ᱢᱮᱱ ᱜᱮᱭᱟ, ᱪᱟᱸᱫᱚ ᱵᱚᱸᱜᱟ ᱢᱤᱫᱴᱟᱜ ᱛᱮ ᱯᱩᱨᱩᱱ ᱠᱟᱢ ᱠᱷᱟᱱ ᱟᱨ ᱢᱤᱫᱴᱟᱜ ᱛᱮᱫᱚ ᱪᱮᱫ ᱛᱮᱪᱚᱝ ᱚᱵᱷᱟᱵᱽ ᱧᱚᱜ ᱠᱟᱢ ᱜᱮᱭᱟ ᱛᱟᱵᱚᱱ᱾ ᱟᱨ ᱡᱚᱛᱚᱣᱟᱜ ᱛᱮᱜᱮ ᱯᱩᱨᱩᱱ ᱠᱟᱢ ᱠᱷᱟᱱ ᱢᱟ ᱪᱟᱸᱫᱚ ᱵᱚᱸᱜᱟ ᱦᱚᱸ ᱵᱟᱢ ᱩᱭᱦᱟᱹᱨᱮᱭᱟ᱾ ᱟᱫᱚ ᱚᱱᱮ ᱚᱱᱠᱟ ᱠᱟᱛᱷᱟ ᱛᱟᱵᱚᱱ᱾ ᱟᱫᱚ ᱢᱟᱹᱱᱢᱤ ᱡᱤᱵᱚᱱ ᱢᱟ ᱪᱮᱫ ᱛᱮᱦᱚᱸ ᱵᱟᱵᱚ ᱯᱩᱨᱩᱱᱚᱜᱼᱟ᱾ ᱟᱫᱚ ᱚᱱᱮ ᱚᱱᱠᱟ ᱠᱟᱹᱢᱤ ᱡᱟᱸᱜᱟ ᱠᱚᱨᱮ ᱤᱧᱦᱚᱸ ᱮᱠᱞᱟ ᱦᱚᱲ ᱤᱫᱤ ᱛᱮ ᱱᱟᱦᱟᱜ ᱛᱟᱵᱚᱱ ᱟᱹᱰᱤ ᱢᱩᱥᱠᱤᱞ᱾ ᱦᱟᱱᱟ ᱵᱩᱫᱷᱵᱟᱨᱟᱜ ᱵᱷᱤᱰᱤᱭᱳ, ᱢᱟᱱᱮ ᱛᱮᱦᱮᱧ ᱥᱩᱠᱩᱞᱵᱟᱨ, ᱚᱱᱟ ᱜᱮ ᱱᱟᱦᱟᱜ ᱢᱟᱱᱮ ᱵᱩᱫᱷᱵᱟᱨ ᱠᱷᱚᱱᱟᱜ ᱰᱟᱭᱨᱮᱠᱴ ᱥᱩᱠᱩᱞᱵᱟᱨ ᱩᱛᱟᱹᱨᱤᱧ ᱵᱮᱱᱟᱣᱮᱫᱼᱟ᱾ ᱢᱤᱫᱴᱟᱜ ᱵᱷᱤᱰᱤᱭᱳ ᱵᱮᱱᱟᱣ ᱞᱟᱹᱜᱤᱫ ᱛᱮ ᱦᱟᱸᱜ 2-3 ᱫᱤᱱ ᱞᱟᱜᱟᱣᱟᱹᱧ ᱠᱟᱱᱟ ᱛᱟᱵᱚᱱ᱾ ᱟᱫᱚ ᱚᱱᱟ ᱞᱟᱹᱜᱤᱫ ᱛᱮ ᱤᱧ ᱦᱚᱸ ᱤᱠᱟᱹᱧ ᱠᱷᱚᱡᱚᱜ ᱠᱟᱱᱟ, ᱴᱟᱭᱤᱢ ᱴᱮᱵᱩᱞ ᱟᱹᱰᱤ ᱢᱩᱥᱠᱤᱞ ᱛᱟᱵᱚᱱ᱾ ᱟᱨ ᱚᱲᱟᱜ ᱠᱚᱨᱮᱱᱟᱜ ᱠᱟᱹᱢᱤ ᱡᱷᱟᱸᱜᱟ ᱚᱱᱠᱟ ᱯᱟᱲᱟᱜ ᱠᱟᱱᱟ᱾ ᱟᱨ ᱵᱟᱵᱟ ᱦᱚᱸ ᱱᱤᱛᱚᱜ ᱫᱚ ᱠᱟᱹᱴᱤᱡ ᱟᱨᱟᱢ ᱵᱟᱲᱟ ᱧᱚᱜᱚᱜ ᱠᱟᱱᱟᱭ, ᱪᱮᱫᱟᱜ ᱥᱮ ᱩᱱᱤ ᱦᱚᱸ ᱠᱟᱹᱢᱤ ᱠᱚ ᱵᱟᱹᱧ ᱦᱚᱞᱚ ᱠᱚᱪᱚ ᱵᱟᱲᱟ ᱧᱚᱜᱮ ᱠᱟᱱᱟ, ᱚᱱᱟᱛᱮ ᱱᱟᱦᱟᱜ ᱤᱧ ᱜᱮ ᱡᱚᱛᱚᱣᱟᱜ ᱠᱟᱹᱢᱤ ᱯᱟᱲᱟᱣᱟᱹᱧ ᱠᱟᱱᱟ ᱛᱟᱵᱚᱱ᱾ ᱟᱫᱚ ᱪᱮᱫ ᱟᱨᱤᱧ ᱢᱮᱱᱟ ᱛᱟᱵᱚᱱ, ᱟᱹᱰᱤ ᱢᱩᱥᱠᱤᱞ ᱜᱮᱭᱟ᱾ ᱟᱨ ᱢᱩᱥᱠᱤᱞ ᱢᱟ ᱛᱟᱦᱮᱱ ᱜᱮᱭᱟ, ᱟᱨ ᱛᱤᱥ ᱪᱚ ᱱᱟᱦᱟᱜ ᱥᱩᱠ ᱫᱤᱱ ᱦᱤᱡᱩᱜ, ᱚᱱᱟ ᱫᱚ ᱚᱠᱛᱚ ᱜᱮ ᱱᱟᱦᱟᱜ ᱞᱟᱹᱭᱟ᱾ ᱟᱫᱚ ᱠᱟᱹᱢᱤ ᱡᱷᱟᱸᱜᱟ ᱢᱟ ᱛᱟᱦᱮᱱ ᱜᱮᱭᱟ, ᱢᱟᱹᱱᱢᱤ ᱡᱤᱵᱚᱱ ᱨᱮ ᱛᱤᱥ ᱦᱚᱸ ᱡᱷᱟᱸᱜᱟ ᱢᱟ ᱵᱟᱭ ᱪᱟᱵᱟᱜᱼᱟ᱾ ᱟᱨ ᱴᱟᱭᱤᱢ ᱫᱚ ᱱᱟᱦᱟᱜ ᱱᱤᱛᱚᱜ ᱫᱚ ᱥᱟᱰᱮ ᱠᱟᱱᱟ 3:37, ᱛᱮᱦᱮᱧ ᱫᱚ ᱱᱟᱦᱟᱜ ᱥᱩᱠᱩᱞᱵᱟᱨ ᱠᱟᱱᱟ ᱛᱟᱵᱚᱱ᱾ ᱟᱨ ᱱᱚᱣᱟ ᱵᱷᱤᱰᱤᱭᱳ ᱫᱚ ᱱᱟᱦᱟᱜ ᱛᱮᱦᱮᱧ ᱮᱰᱤᱴᱤᱝ ᱠᱟᱛᱮᱫ ᱜᱟᱯᱟ ᱫᱚ ᱱᱤᱦᱟᱹᱛ ᱜᱮ ᱟᱲᱟᱜ ᱦᱩᱭᱩᱜᱼᱟ᱾ ᱟᱨ ᱵᱩᱫᱷᱵᱟᱨ ᱦᱤᱞᱳᱜ ᱡᱟᱦᱟᱸ ᱥᱟᱨ ᱟᱹᱜᱩ ᱦᱩᱭ ᱞᱮᱱᱟ ᱛᱟᱵᱚᱱ, ᱤᱭᱩᱨᱤᱭᱟᱹ ᱥᱟᱨ, ᱚᱱᱟ ᱫᱚ ᱮᱨ ᱟᱹᱫᱷᱤ ᱜᱚᱫ ᱟᱠᱟᱫ ᱱᱟᱦᱟᱜ ᱤᱧ ᱛᱟᱵᱚᱱ, ᱯᱩᱨᱟᱹ ᱱᱤᱛᱚᱜ ᱟᱫᱷᱟ ᱵᱚᱨᱟ ᱜᱮ ᱢᱮᱱᱟᱜᱼᱟ᱾ ᱟᱨ ᱜᱟᱯᱟ ᱠᱚᱛᱮ ᱫᱚ ᱯᱩᱨᱟᱹᱧ ᱮᱨ ᱪᱟᱵᱟ ᱜᱚᱫ ᱠᱟᱜᱼᱟ᱾ ᱟᱨ ᱵᱟᱹᱫᱽ ᱠᱚᱨᱮ ᱦᱚᱸ ᱯᱩᱨᱟᱹ ᱪᱟᱥ ᱵᱟᱨᱟᱵᱟᱹᱨᱤ ᱜᱮ, ᱪᱟᱥ ᱠᱟᱹᱢᱤ ᱦᱚᱸ ᱯᱩᱨᱟᱹ ᱪᱷᱩᱴᱟᱹᱣ ᱦᱩᱭ ᱟᱠᱟᱱᱟ ᱮᱠᱞᱟ ᱛᱮᱜᱮ ᱛᱟᱵᱚᱱ᱾ ᱟᱨ ᱱᱩᱠᱤᱱ ᱫᱚ ᱟᱞᱮᱨᱮᱱ ᱯᱩᱥᱤ ᱦᱚᱯᱚᱱ ᱛᱟᱵᱚᱱ, ᱱᱮᱛᱮ ᱨᱮ ᱢᱤᱫᱴᱟᱝ ᱢᱮᱱᱟᱭᱟ, ᱱᱟᱛᱮ ᱨᱮ ᱢᱤᱫᱴᱟᱝ ᱢᱮᱱᱟᱭᱟ᱾ ᱜᱩᱱᱤ ᱜᱩᱱᱤ, ᱪᱮᱫ ᱵᱤᱱ ᱡᱚᱢ ᱟᱠᱟᱫ ᱪᱚ ᱵᱟᱝ ᱫᱟᱠᱟ ᱠᱚ? ᱯᱩᱨᱟᱹ ᱠᱤᱱ ᱵᱚᱞᱟᱣ ᱜᱮᱭᱟ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱦᱚᱸ ᱡᱟᱹᱥᱛᱤ ᱵᱟᱝ ᱞᱚᱢᱵᱟ ᱠᱟᱛᱮᱫ ᱞᱚᱜᱚᱱ ᱫᱷᱟᱨᱟᱧ ᱢᱩᱪᱟᱹᱫ ᱠᱟᱜ ᱤᱧ ᱢᱮᱱᱮᱫᱼᱟ᱾ ᱟᱨ ᱡᱤᱵᱚᱱ ᱨᱮᱦᱚᱸ ᱚᱱᱮ ᱚᱱᱠᱟ ᱱᱟᱦᱟᱜ ᱯᱨᱚᱵᱞᱮᱢ ᱢᱟ ᱛᱟᱦᱮᱱ ᱜᱮᱭᱟ᱾ ᱟᱫᱚ ᱤᱧ ᱦᱚᱸ ᱠᱟᱹᱴᱤᱡ ᱚᱲᱟᱜ ᱨᱮ ᱱᱟᱥᱮᱱᱟᱜ ᱵᱷᱤᱲ ᱵᱷᱟᱴᱠᱟ ᱠᱟᱹᱢᱤ ᱠᱚᱨᱮ ᱛᱟᱦᱮᱸ ᱞᱮᱱ ᱤᱫᱤ ᱛᱮ ᱱᱟᱦᱟᱜ ᱤᱧ ᱦᱚᱸ ᱛᱟᱵᱚᱱ ᱚᱠᱟ ᱠᱚᱨᱮ ᱠᱷᱮᱞ ᱦᱚᱸ ᱱᱟᱦᱟᱜ ᱵᱟᱹᱧ ᱥᱮᱱ ᱜᱚᱫ ᱟᱠᱟᱱᱟ᱾ ᱟᱫᱚ ᱱᱤᱛᱚᱜ ᱫᱚ ᱱᱟᱦᱟᱜ ᱟᱞᱮ ᱟᱹᱛᱩ ᱜᱚᱲᱟ ᱥᱮᱫ ᱜᱮ ᱦᱮᱡ ᱦᱩᱭ ᱟᱠᱟᱱᱟ ᱟᱨ ᱴᱟᱭᱤᱢ ᱫᱚ ᱥᱟᱰᱮᱭᱮᱱᱟ 5ᱴᱟ᱾ ᱟᱨ ᱱᱤᱛᱚᱜ ᱫᱚ ᱱᱟᱦᱟᱜ ᱮᱦᱚᱵ ᱩᱛᱟᱹᱨ ᱦᱩᱭᱩᱜᱼᱟ ᱛᱟᱵᱚᱱ, ᱢᱚᱥᱚᱢ ᱯᱟᱜᱚ ᱠᱚ ᱠᱷᱟᱨᱟᱯ ᱤᱫᱤ ᱛᱮ ᱟᱹᱭᱩᱵ ᱟᱹᱭᱩᱵ ᱫᱷᱟᱨᱟ ᱜᱮ ᱵᱩᱡᱷᱟᱹᱣ ᱜᱚᱫᱚᱜ ᱠᱟᱱᱟ᱾ ᱟᱨ ᱠᱚᱲᱟ ᱠᱚᱦᱚᱸ ᱛᱮᱦᱮᱧ ᱫᱚ ᱟᱹᱰᱤ ᱥᱟᱸᱜᱮ ᱠᱚ ᱦᱮᱡ ᱟᱠᱟᱱᱟ ᱱᱟᱦᱟᱜ ᱟᱞᱮ ᱟᱹᱛᱩ ᱜᱚᱲᱟ᱾ ᱴᱷᱤᱠ ᱜᱮᱭᱟ, ᱱᱤᱛᱚᱜ ᱫᱚ ᱯᱩᱨᱟᱹ ᱨᱮᱰᱤ ᱠᱚ ᱡᱩᱛ ᱟᱠᱟᱱᱟᱹᱧ, ᱠᱷᱟᱹᱞᱤ ᱜᱚᱲᱟ ᱵᱚᱞᱚᱱ ᱜᱮ ᱵᱟᱹᱠᱤ ᱢᱮᱱᱟᱜᱼᱟ᱾ ᱟᱨ ᱠᱚᱲᱟ ᱠᱚᱦᱚᱸ ᱠᱚ ᱦᱮᱡ ᱮᱱᱟ ᱛᱮᱦᱮᱧ ᱫᱚ ᱟᱹᱰᱤ ᱥᱟᱸᱜᱮ, ᱟᱞᱮ ᱟᱹᱛᱩ ᱨᱮᱱ ᱢᱟᱱᱮ ᱥᱤᱱᱤᱭᱚᱨ ᱠᱚ, ᱡᱩᱱᱤᱭᱚᱨ ᱠᱚ, ᱞᱚᱢᱵᱩ ᱠᱚᱲᱟ ᱠᱚ᱾ ᱟᱨ ᱩᱱᱤ ᱫᱚ ᱱᱟᱦᱟᱜ ᱚᱱᱛᱮ ᱨᱮᱫᱚ ᱢᱮᱱᱟᱭ ᱥᱟᱨ, ᱵᱟᱹᱨᱯᱟᱫᱟ ᱨᱤᱱᱤᱡ ᱥᱟᱨ ᱠᱟᱱᱟᱭ ᱱᱟᱦᱟᱜ, ᱱᱚᱛᱮ ᱟᱞᱮ ᱥᱮᱫ ᱨᱮ ᱢᱟᱥᱴᱚᱨ ᱠᱟᱱᱟ᱾ ᱟᱨ ᱥᱟᱨ ᱪᱮᱫ ᱞᱮᱠᱟ? ᱜᱤᱫᱽᱨᱟᱹ ᱠᱚ ᱵᱮᱥ ᱮᱢ ᱯᱟᱲᱦᱟᱣᱮᱫ ᱠᱚᱣᱟ ᱛᱚ? ᱯᱟᱲᱦᱟᱣ ᱯᱩᱨᱟᱹ ᱵᱮᱥ᱾ ᱯᱩᱨᱟᱹ ᱤᱧᱡᱤᱱᱤᱭᱟᱨ ᱰᱚᱠᱴᱚᱨ ᱜᱮ ᱵᱮᱱᱟᱣ ᱠᱚᱣᱟ ᱛᱚ? ᱴᱨᱟᱭ ᱠᱟᱜ ᱟᱹᱧ᱾ ᱴᱨᱟᱭ ᱠᱟᱜ ᱟᱢ᱾ ᱟᱫᱚ ᱱᱩᱭ ᱫᱚ ᱱᱟᱦᱟᱜ ᱢᱟᱥᱴᱚᱨ ᱟᱠᱟᱱᱟ ᱱᱚᱣᱟ ᱵᱟᱹᱞᱤᱭᱟᱹᱰᱤᱯᱟᱹ ᱨᱮ, ᱵᱟᱪᱮ? ᱪᱚᱞᱟᱯᱟᱫᱟ᱾ ᱚ, ᱪᱚᱞᱟᱯᱟᱫᱟ ᱥᱠᱩᱞ ᱨᱮ ᱱᱟᱦᱟᱜ, ᱟᱞᱮ ᱟᱹᱛᱩ ᱥᱩᱨ ᱨᱮᱜᱮ ᱪᱚᱞᱟᱯᱟᱫᱟ ᱢᱮᱱᱟᱜᱼᱟ, ᱚᱸᱰᱮ ᱢᱟᱥᱴᱚᱨ ᱟᱠᱟᱱᱟ᱾ ᱟᱨ ᱪᱮᱫ ᱠᱚ ᱠᱚᱢᱯᱞᱮᱱ ᱧᱚᱜ ᱤᱧ ᱟᱸᱡᱚᱢᱮᱫᱼᱟ? ᱠᱚᱢᱯᱞᱮᱱ ᱠᱚᱫᱚ ᱵᱟᱝ ᱜᱮ, ᱴᱷᱤᱠ ᱴᱷᱟᱠ ᱜᱮ᱾ ᱡᱚᱛᱚᱣᱟᱜ ᱴᱷᱤᱠ ᱴᱷᱟᱠ ᱜᱮᱭᱟ ᱛᱚ ᱥᱟᱨ? ᱟᱪᱪᱷᱟ, ᱴᱷᱤᱠ ᱜᱮᱭᱟ᱾ ᱟᱫᱚ ᱫᱟᱫᱟ, ᱫᱮᱞᱟ ᱛᱚᱵᱮ ᱞᱚᱜᱚᱱ ᱫᱷᱟᱨᱟ, ᱟᱹᱭᱩᱵ ᱤᱫᱤᱜ ᱠᱟᱱᱟ᱾ ᱟᱢ ᱜᱮ ᱵᱟᱢ ᱨᱮᱰᱤ ᱟᱠᱟᱱᱟ ᱪᱮ? ᱨᱮᱰᱤ ᱮᱱᱟᱹᱧ ᱤᱧ ᱫᱚ, ᱚᱱᱟ ᱵᱩᱴ ᱠᱚ ᱡᱚᱛᱚᱧ ᱦᱚᱨᱚᱜ ᱟᱠᱟᱫ ᱛᱟᱵᱚᱱ ᱚᱱᱮ᱾ ᱟᱪᱪᱷᱟ᱾ ᱦᱳᱭ᱾ ᱟᱫᱚ ᱴᱷᱤᱠ ᱜᱮᱭᱟ ᱛᱟᱵᱚᱱ, ᱡᱟᱹᱥᱛᱤ ᱫᱚ ᱵᱷᱤᱰᱤᱭᱳ ᱵᱟᱝ ᱞᱚᱢᱵᱟ ᱠᱟᱛᱮ ᱛᱮᱦᱮᱧᱟᱜ ᱟᱠᱷᱲᱟ ᱫᱚ ᱱᱮᱰᱮ ᱜᱤᱧ ᱢᱩᱪᱟᱹᱫ ᱠᱟᱜᱼᱟ᱾ ᱛᱚ ᱴᱷᱤᱠ ᱜᱮᱭᱟ, ᱢᱟ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾